ᱟᱜ ᱵᱟᱹᱵᱩ ᱞᱤᱠᱤᱫ ᱞᱤᱠᱤᱫ, ᱠᱟᱹᱯᱤ ᱵᱟᱹᱵᱩ ᱡᱷᱟᱞᱠᱟᱜ ᱠᱟᱱ, ᱢᱟᱭᱟ ᱵᱟᱹᱵᱩ ᱫᱟᱲᱮ ᱫᱮᱠᱷᱟᱣ ᱢᱮ᱾ ᱥᱮᱸᱫᱽᱨᱟ ᱠᱟᱨᱠᱟ ᱫᱚ ᱠᱚᱲᱟ ᱦᱚᱯᱚᱱ ᱠᱚᱣᱟᱜ ᱡᱩᱢᱤᱫ ᱨᱟᱹᱥᱠᱟᱹ ᱟᱨ ᱡᱤᱭᱟᱹᱞᱤ ᱠᱚ ᱯᱟᱱᱛᱮ ᱧᱟᱢ ᱠᱟᱛᱮ ᱜᱚᱡ ᱜᱮ ᱢᱩᱬᱩᱫ ᱡᱚᱥ ᱫᱚ ᱠᱟᱱᱟ᱾ ᱵᱤᱨ ᱟᱞᱚ ᱵᱟᱜᱟᱦᱤᱜ ᱢᱟ, ᱚᱱᱟ ᱛᱮᱦᱚᱸ ᱠᱚ ᱥᱮᱸᱫᱽᱨᱟᱭᱟ᱾ ᱥᱟᱶᱛᱟ ᱥᱮᱨᱣᱟ ᱞᱮᱠᱟᱛᱮ ᱥᱟᱱᱟᱢ ᱟᱹᱛᱩ ᱫᱤᱥᱚᱢ ᱨᱮᱜᱮ ᱵᱟᱦᱟ ᱵᱚᱸᱜᱟ ᱫᱚᱥᱟᱨ ᱦᱤᱞᱳᱜ ᱠᱚ ᱥᱮᱸᱫᱽᱨᱟᱭᱟ, ᱡᱟᱦᱟᱸ ᱫᱚ ᱵᱟᱦᱟ ᱵᱚᱸᱜᱟ ᱥᱮᱸᱫᱽᱨᱟ ᱵᱚᱱ ᱢᱮᱛᱟᱜᱼᱟ᱾ ᱚᱱᱠᱟᱜᱮ ᱢᱟᱜᱽ ᱵᱚᱸᱜᱟ ᱫᱚᱥᱟᱨ ᱦᱤᱞᱳᱜ ᱠᱚ ᱥᱮᱸᱫᱽᱨᱟᱭᱟ, ᱡᱟᱦᱟᱸ ᱫᱚ ᱢᱟᱜᱽ ᱥᱮᱸᱫᱽᱨᱟ ᱢᱮᱱᱛᱮ ᱵᱚᱱ ᱢᱮᱛᱟᱜᱼᱟ᱾ ᱟᱨᱦᱚᱸ ᱚᱱᱠᱟᱜᱮ ᱜᱤᱨᱟᱹ ᱥᱮᱸᱫᱽᱨᱟ ᱢᱮᱱᱟᱜᱼᱟ, ᱡᱟᱦᱟᱸ ᱫᱚ ᱪᱟᱹᱛ ᱯᱟᱛᱟ ᱛᱟᱭᱚᱢ ᱵᱚᱱ ᱥᱮᱸᱫᱽᱨᱟᱭᱟ᱾ ᱵᱤᱨ ᱵᱩᱨᱩ ᱨᱤᱱ ᱵᱚᱸᱜᱟ ᱵᱩᱨᱩ ᱫᱮᱵᱟ ᱥᱮᱵᱟ ᱞᱟᱹᱜᱤᱫ ᱯᱤᱲ ᱫᱤᱦᱨᱤ ᱟᱨ ᱯᱤᱲ ᱜᱚᱰᱮᱛ ᱠᱚ ᱛᱟᱦᱮᱱᱟ᱾ ᱥᱮᱸᱫᱽᱨᱟ ᱜᱤᱨᱟᱹ ᱫᱚ ᱯᱤᱲ ᱫᱤᱦᱨᱤ ᱟᱨ ᱢᱟᱹᱡᱷᱤ ᱠᱚ ᱟᱛᱮ ᱥᱟᱨᱡᱚᱢ ᱞᱟᱲ ᱪᱟᱜᱟᱲ ᱠᱟᱛᱮ ᱚᱨ ᱦᱩᱥᱤᱫ ᱜᱤᱨᱟᱹ ᱠᱚ ᱛᱚᱞᱟ ᱟᱨ ᱯᱤᱲ ᱜᱚᱰᱮᱛ ᱥᱟᱨᱡᱚᱢ ᱰᱷᱟᱹᱣᱨᱟᱹᱜ ᱨᱮ ᱟᱠᱟ ᱠᱟᱛᱮ ᱦᱟᱴ ᱯᱟᱛᱟ ᱠᱚᱨᱮᱭ ᱟᱥᱮᱱ ᱟᱲᱟᱜᱟ᱾ ᱥᱮᱫᱟᱭ ᱡᱩᱜᱽ ᱨᱮᱫᱚ ᱵᱤᱨ ᱵᱩᱨᱩ ᱠᱚᱨᱮ ᱟᱹᱰᱤ ᱜᱮ ᱠᱩᱞ ᱵᱟᱱᱟ, ᱛᱟᱹᱨᱩᱵ, ᱦᱟᱹᱛᱤ, ᱵᱤᱧ ᱠᱤᱫᱤᱧ ᱮᱢᱟᱱ ᱡᱟᱱᱣᱟᱨ ᱠᱚ ᱛᱟᱦᱮᱸ ᱠᱟᱱᱟ᱾ ᱥᱮᱸᱫᱽᱨᱟ ᱠᱚᱲᱟ ᱠᱚᱣᱟᱜ ᱢᱚᱱᱮ ᱨᱟᱹᱥᱠᱟᱹ ᱛᱮ ᱪᱮᱦᱮᱞ ᱪᱮᱯᱮᱞ ᱥᱟᱶᱛᱮ ᱵᱚᱛᱚᱨ ᱛᱮ ᱡᱤᱣᱤ ᱦᱚᱸ ᱞᱩᱠᱩᱫ ᱞᱩᱠᱩᱫ᱾ ᱚᱠᱚᱭ ᱠᱚᱫᱚ ᱥᱮᱸᱫᱽᱨᱟ ᱪᱟᱞᱟᱣ ᱢᱟᱠᱚ ᱪᱟᱞᱟᱜ ᱜᱮᱭᱟ, ᱢᱮᱱᱠᱷᱟᱱ ᱵᱟᱠᱚ ᱨᱩᱣᱟᱹᱲ ᱫᱟᱲᱮᱭᱟᱜᱼᱟ᱾ ᱚᱱᱟᱛᱮ ᱟᱹᱯᱩᱧ ᱠᱚ ᱢᱮᱱᱟ, ᱡᱟᱦᱟᱸᱭ ᱟᱡᱚᱫᱤᱭᱟᱹ ᱵᱩᱨᱩ ᱵᱤᱨ ᱥᱮᱸᱫᱽᱨᱟ ᱪᱟᱞᱟᱣ ᱠᱟᱛᱮ ᱨᱩᱣᱟᱹᱲᱟ, ᱩᱱᱤᱜᱮ ᱠᱚᱲᱟ ᱫᱚ ᱠᱟᱱᱟᱭ᱾ ᱟᱹᱰᱤ ᱟᱭᱢᱟ ᱫᱤᱥᱩᱣᱟᱹ ᱜᱮ ᱵᱟᱠᱚ ᱨᱩᱣᱟᱹᱲ ᱫᱟᱲᱮᱭᱟᱜᱼᱟ᱾ ᱱᱮᱰᱟ ᱫᱤᱱ ᱨᱮ ᱠᱚᱲᱟ ᱦᱚᱯᱚᱱ ᱫᱚ ᱟᱠᱚᱨᱤᱱ ᱮᱨᱟᱦᱟᱜ ᱢᱮᱲᱦᱮᱫ ᱥᱟᱠᱚᱢ ᱛᱩᱫ ᱴᱷᱮᱢᱟ ᱠᱟᱛᱮ ᱟᱜ ᱥᱟᱨ, ᱠᱟᱹᱯᱤ, ᱛᱟᱲᱣᱟᱲᱮ ᱮᱢᱟᱱ ᱦᱟᱹᱛᱭᱟᱹᱨ ᱠᱚ ᱥᱟᱵ ᱠᱟᱛᱮ ᱠᱚ ᱚᱰᱚᱠ ᱪᱟᱞᱟᱜᱼᱟ᱾ ᱫᱤᱦᱨᱤ ᱫᱚ ᱵᱚᱸᱜᱟ ᱛᱷᱟᱱ ᱨᱮ ᱵᱚᱸᱜᱟᱭᱟ᱾ ᱵᱤᱨ ᱵᱩᱨᱩ ᱥᱮᱸᱫᱽᱨᱟ ᱫᱚ ᱟᱹᱰᱤ ᱵᱚᱛᱚᱨᱟᱱᱟᱜ ᱜᱮ᱾ ᱥᱮᱨᱣᱟ ᱨᱮᱱᱟᱜ ᱨᱟᱭ ᱞᱮᱠᱟᱛᱮ ᱱᱮᱰᱟ ᱫᱤᱱ ᱨᱮ ᱫᱤᱥᱩᱣᱟᱹ ᱠᱚᱫᱚ ᱵᱚᱸᱜᱟ ᱵᱟᱲᱟ ᱠᱟᱛᱮ ᱫᱤᱦᱨᱤ ᱦᱟᱲᱟᱢ ᱫᱚ ᱫᱩᱫᱷᱤ ᱞᱟᱲ ᱛᱮ ᱠᱟᱴᱟ ᱠᱚ ᱪᱷᱟᱸᱫᱟ ᱛᱚᱞᱮᱭᱟ ᱟᱨ ᱥᱟᱨᱡᱚᱢ ᱥᱟᱠᱟᱢ ᱛᱮ ᱢᱮᱫ ᱢᱚᱪᱟ ᱠᱚ ᱵᱮᱫ ᱮᱥᱮᱫ ᱛᱟᱭᱟ᱾ ᱚᱱᱟ ᱛᱟᱭᱚᱢ ᱥᱮᱸᱫᱽᱨᱟ ᱫᱤᱥᱩᱣᱟᱹ ᱠᱚ ᱯᱟᱱᱛᱮ ᱛᱮ ᱵᱤᱨ ᱠᱚ ᱵᱚᱞᱚᱱᱟ᱾ ᱥᱮᱸᱫᱽᱨᱟ ᱯᱩᱨᱟᱹᱣ ᱟᱹᱭᱩᱵ ᱞᱮᱱᱠᱷᱟᱱ ᱜᱤᱯᱤᱛᱤᱡ ᱪᱮ ᱥᱩᱛᱟᱹᱱ ᱴᱟᱺᱰᱤ ᱛᱮᱠᱚ ᱚᱰᱚᱠ ᱡᱟᱣᱨᱟᱜᱼᱟ᱾ ᱟᱯᱟᱱ ᱟᱹᱯᱤᱱ ᱜᱟᱫᱤ ᱨᱮ ᱡᱚᱢᱟᱜ ᱠᱚᱠᱚ ᱛᱮᱭᱟᱨ ᱡᱚᱝᱟ ᱟᱨ ᱚᱸᱰᱮ ᱜᱮ ᱥᱤᱝᱨᱟᱹᱭ ᱟᱨ ᱫᱚᱸᱜᱮᱲ ᱠᱚ ᱩᱫᱩᱜ ᱥᱚᱫᱚᱨᱟ᱾ ᱠᱷᱮᱨᱣᱟᱞ ᱥᱟᱶᱛᱟ ᱫᱷᱚᱨᱚᱢ ᱟᱨ ᱞᱟᱠᱪᱟᱨ ᱵᱟᱧᱪᱟᱣ ᱫᱚᱦᱚᱭ ᱞᱟᱹᱜᱤᱫ ᱛᱮ ᱥᱟᱶᱛᱟ ᱨᱮ ᱫᱷᱚᱨᱚᱢ, ᱟᱪᱟᱨ, ᱱᱮᱢᱟᱪᱟᱨ ᱥᱮ ᱨᱟᱭᱨᱤᱛ ᱩᱠᱩ ᱫᱟᱱᱟᱝ ᱢᱮᱱᱟᱜ ᱟᱠᱟᱫ ᱛᱟᱵᱚᱱᱟ᱾ ᱱᱩᱠᱩ ᱥᱤᱝᱨᱟᱹᱭ ᱠᱚᱫᱚ ᱮᱴᱟᱜ ᱦᱚᱲᱟᱜ ᱱᱟᱯᱟᱭ ᱱᱟᱯᱟᱭ ᱛᱷᱩᱛᱤ ᱥᱮᱨᱮᱧ ᱛᱮᱠᱚ ᱵᱩᱡᱷᱟᱹᱣ ᱟᱠᱚᱣᱟ, ᱡᱟᱦᱟᱸ ᱫᱚ ᱯᱟᱞᱟ ᱥᱮᱨᱮᱧ ᱵᱚᱱ ᱢᱮᱛᱟᱜᱼᱟ᱾ ᱟᱨ ᱟᱯᱟᱱ ᱟᱹᱯᱤᱱ ᱢᱟᱰᱮᱨ ᱨᱮ ᱚᱡᱷᱟ ᱠᱚᱦᱚᱸ ᱠᱚ ᱛᱟᱦᱮᱱᱟ᱾ ᱦᱮᱯᱨᱟᱣ ᱠᱚᱦᱚᱸ ᱦᱩᱭᱩᱜᱼᱟ᱾ ᱚᱠᱛᱚ ᱞᱮᱠᱟᱛᱮ ᱥᱤᱝᱨᱟᱹᱭ ᱫᱚ ᱵᱟᱨ ᱞᱮᱠᱟᱛᱮ ᱦᱟᱹᱴᱤᱧ ᱢᱮᱱᱟᱜᱼᱟ᱾ ᱢᱤᱫ ᱫᱚ ᱥᱟᱶᱛᱟ ᱥᱤᱝᱨᱟᱹᱭ, ᱡᱟᱦᱟᱸ ᱫᱚ ᱥᱚᱢᱟᱡᱽ ᱥᱤᱝᱨᱟᱹᱭ ᱦᱚᱸᱵᱚᱱ ᱢᱮᱛᱟᱜᱼᱟ᱾ ᱱᱚᱣᱟ ᱫᱚ ᱥᱟᱶᱛᱟ ᱨᱤᱱ ᱥᱟᱱᱟᱢ ᱦᱚᱲ ᱠᱚ ᱛᱟᱞᱟᱨᱮ ᱡᱟᱦᱟᱸ ᱚᱠᱛᱚ ᱨᱮᱜᱮ ᱥᱟᱯᱲᱟᱣ ᱜᱟᱱᱚᱜᱼᱟ᱾ ᱫᱚᱥᱟᱨ ᱫᱚ ᱵᱤᱨ ᱥᱤᱝᱨᱟᱹᱭ᱾ ᱱᱚᱣᱟ ᱥᱤᱝᱨᱟᱹᱭ ᱫᱚ ᱥᱮᱸᱫᱽᱨᱟ ᱜᱤᱯᱤᱛᱤᱡ ᱴᱟᱺᱰᱤ ᱨᱮ ᱠᱚᱲᱟ ᱠᱚ ᱥᱩᱢᱩᱝ ᱨᱮᱜᱮ ᱠᱚ ᱩᱫᱩᱜ ᱥᱚᱫᱚᱨᱟ᱾ ᱟᱹᱰᱤ ᱜᱮᱠᱚ ᱨᱟᱹᱥᱠᱟᱹ ᱨᱚᱢᱚᱡᱟ᱾ ᱫᱚᱥᱟᱨ ᱦᱤᱞᱳᱜ ᱫᱚ ᱥᱮᱸᱫᱽᱨᱟ ᱡᱤᱞ ᱯᱚᱴᱚᱢ ᱴᱷᱮᱢᱟ ᱟᱛᱮ ᱚᱲᱟᱜ ᱠᱚ ᱨᱩᱣᱟᱹᱲᱟ ᱟᱨ ᱚᱲᱟᱜ ᱨᱩᱣᱟᱹᱲ ᱠᱟᱛᱮ ᱡᱟᱸᱜᱟ ᱠᱚ ᱟᱹᱨᱩᱵ ᱠᱚᱣᱟ᱾ ᱩᱱ ᱚᱠᱛᱚ ᱡᱟᱦᱟᱸ ᱢᱮᱲᱦᱮᱫ ᱥᱟᱠᱚᱢ ᱛᱩᱫ ᱠᱟᱛᱮ ᱠᱚ ᱤᱫᱤ ᱞᱮᱜᱼᱟ, ᱚᱱᱟ ᱢᱮᱲᱦᱮᱫ ᱥᱟᱠᱚᱢ ᱟᱯᱟᱱ ᱟᱹᱯᱤᱱ ᱮᱨᱟ ᱠᱚ ᱦᱚᱨᱚᱜ ᱨᱩᱣᱟᱹᱲ ᱟᱠᱚᱣᱟ ᱟᱨ ᱚᱱᱟ ᱡᱟᱸᱜᱟ ᱟᱹᱨᱩᱵ ᱫᱟᱜ ᱫᱚ ᱥᱟᱛᱮ ᱨᱮᱠᱚ ᱟᱨᱮᱡᱟ᱾ ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮᱵᱚᱱ ᱠᱮᱪᱮᱫ ᱠᱟᱜ ᱠᱟᱱᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ ᱟᱨ ᱥᱟᱶᱛᱮ ᱪᱮᱱᱮᱞ ᱛᱟᱵᱚᱱ ᱥᱟᱵᱥᱠᱨᱟᱭᱤᱵ ᱠᱟᱜ ᱛᱟᱵᱚᱱ ᱯᱮ ᱟᱨ ᱚᱱᱟ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱢᱟ ᱮᱱᱠᱷᱟᱱ ᱡᱚᱦᱟᱨ᱾